ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱚᱞᱪᱤᱠᱤ ᱤᱫᱤ ᱠᱟᱛᱮ᱾ ᱱᱤᱛ ᱢᱤᱫ ᱯᱳᱥᱴ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱯᱷᱮᱥᱵᱩᱠ ᱨᱮ, ᱚᱱᱟ ᱥᱟᱶᱛᱮ ᱮᱴᱟᱜ ᱮᱴᱟᱜ ᱥᱳᱥᱟᱞ ᱢᱤᱰᱤᱭᱟ ᱨᱮ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱟᱭᱢᱟ ᱜᱟᱱ ᱜᱚᱢᱠᱮ ᱠᱚᱠᱚ ᱢᱮᱱ ᱮᱫᱟ ᱡᱮ ᱴᱟᱴᱟ ᱥᱴᱮᱥᱚᱱ ᱨᱮ ᱚᱞᱪᱤᱠᱤ ᱛᱮ ᱚᱞ ᱟᱠᱟᱱᱟ᱾ ᱚᱱᱟ ᱥᱟᱶᱛᱮ ᱢᱤᱫ ᱵᱟᱨ ᱦᱚᱲ ᱠᱚ ᱢᱮᱱ ᱮᱫᱟ ᱡᱮ ᱱᱚᱣᱟ ᱫᱚ ᱯᱷᱮᱠ ᱱᱤᱭᱩᱡᱽ ᱠᱟᱱᱟ ᱢᱮᱱᱛᱮ᱾ ᱢᱮᱱᱠᱷᱟᱱ ᱱᱚᱣᱟ ᱠᱚ ᱤᱫᱤ ᱠᱟᱛᱮ ᱥᱟᱱᱛᱟᱞᱤ ᱱᱤᱭᱩᱡᱽ ᱵᱚᱭ ᱡᱟᱦᱟᱸ ᱞᱮᱠᱟᱱᱟᱜ ᱛᱩᱢᱠᱤ ᱛᱚᱞᱟᱥ ᱵᱟᱝ ᱮ ᱛᱩᱢᱠᱤ ᱛᱚᱞᱟᱥ ᱟᱠᱟᱱᱟᱭ, ᱦᱤᱡᱩᱜ ᱠᱟᱱ ᱫᱤᱱ ᱨᱮ ᱡᱩᱫᱤ ᱱᱚᱣᱟᱴᱟᱜ ᱯᱨᱩᱯᱷᱚᱜ ᱠᱷᱟᱱ ᱡᱮ ᱱᱚᱣᱟ ᱫᱚ ᱚᱞᱪᱤᱠᱤ ᱛᱮᱠᱚ ᱚᱞ ᱟᱠᱟᱫᱟ ᱥᱮ ᱚᱱᱠᱟᱱᱟᱜ ᱡᱟᱦᱟᱱᱟᱜ ᱯᱨᱚᱢᱟᱱ ᱧᱟᱢᱚᱜ ᱠᱷᱟᱱ, ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱚᱞᱪᱤᱠᱤ ᱵᱟᱲᱟᱭ ᱠᱷᱟᱹᱛᱤᱨ ᱛᱮ ᱥᱮ ᱥᱟᱱᱛᱟᱞᱤ ᱛᱮ ᱵᱷᱤᱰᱤᱭᱳ ᱛᱮᱭᱟᱨ ᱠᱷᱟᱹᱛᱤᱨ ᱛᱮ ᱚᱱᱚᱱᱛᱚ ᱠᱤᱥᱠᱩ, ᱡᱟᱦᱟᱸ ᱫᱚ ᱚᱞ ᱤᱛᱩᱱ ᱯᱷᱮᱥᱵᱩᱠ ᱯᱮᱡᱽ ᱨᱤᱱᱤᱡ ᱳᱱᱟᱨ, ᱚᱱᱟ ᱥᱟᱶᱛᱮ ᱛᱩᱢᱫᱟᱜ ᱮᱯᱥ ᱨᱤᱱᱤᱡ ᱠᱳ ᱯᱷᱟᱣᱩᱱᱰᱟᱨ, ᱵᱟᱦᱨᱮ ᱫᱤᱥᱚᱢ ᱨᱮ ᱥᱮ ᱵᱤᱫᱮᱥ ᱨᱮ ᱪᱟᱹᱠᱨᱤ ᱧᱟᱢ ᱠᱮᱫᱟᱭ᱾ ᱛᱚ ᱱᱚᱣᱟ ᱠᱚ ᱤᱫᱤ ᱠᱟᱛᱮ ᱜᱮ SNB live YouTube channel ᱨᱮ ᱢᱤᱫ ᱤᱱᱴᱟᱨᱵᱷᱤᱭᱩ ᱵᱷᱤᱰᱤᱭᱳ ᱦᱮᱡ ᱟᱠᱟᱱ ᱛᱟᱭᱟ, ᱡᱟᱦᱟᱸ ᱨᱮᱫᱚ ᱥᱟᱱᱟᱢᱟᱜ ᱮᱠᱥᱯᱞᱮᱱ ᱠᱮᱫᱟᱭ ᱡᱮ ᱪᱤᱠᱟᱹ ᱞᱮᱠᱟᱛᱮ ᱪᱟᱹᱠᱨᱤ ᱧᱟᱢ ᱠᱮᱫᱟᱭ, ᱪᱤᱠᱟᱹ ᱞᱮᱠᱟᱛᱮ ᱡᱚᱭᱮᱱᱤᱝ ᱦᱩᱭᱮᱱ ᱛᱟᱭᱟ, ᱚᱱᱟ ᱥᱟᱱᱟᱢᱟᱜ ᱮᱠᱥᱯᱞᱮᱱ ᱠᱮᱫᱟᱭ᱾ ᱛᱚ ᱡᱟᱦᱟᱸᱭ ᱠᱚ ᱚᱱᱟ ᱯᱩᱨᱟᱹ ᱵᱷᱤᱰᱤᱭᱳ ᱧᱮᱞ ᱥᱟᱱᱟ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱟᱱᱟᱢ ᱛᱮᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱥᱩᱥᱟᱝ ᱴᱩᱰᱩ ᱤᱫᱤ ᱠᱟᱛᱮ᱾ ᱱᱤᱛ ᱧᱮᱞᱚᱜ ᱠᱟᱱᱟ ᱡᱟᱦᱟᱸ ᱞᱮᱠᱟ ᱥᱟᱱᱛᱟᱲ ᱠᱩᱲᱤ ᱜᱤᱫᱟᱹᱨ ᱠᱚ ᱪᱷᱟᱹᱛᱤᱠ ᱨᱮᱠᱚ ᱡᱟᱶᱟᱭᱚᱜ ᱠᱟᱱᱟ, ᱚᱱᱟ ᱥᱟᱶᱛᱮ ᱡᱟᱦᱟᱸ ᱞᱮᱠᱟ ᱵᱮᱯᱷᱟᱞᱛᱩ ᱵᱷᱤᱰᱤᱭᱳ ᱠᱚᱠᱚ ᱛᱮᱭᱟᱨ ᱮᱫᱟ, ᱛᱚ ᱚᱱᱟ ᱠᱚ ᱤᱫᱤ ᱠᱟᱛᱮ ᱢᱮᱱ ᱠᱮᱫᱟᱭ, ᱡᱟᱦᱟᱸ ᱨᱮᱫᱚ ᱱᱚᱣᱟᱴᱟᱜ ᱢᱮᱱ ᱦᱚᱪᱚᱭᱮᱫᱟᱭ᱾ ᱠᱤᱪᱷᱩ ᱥᱟᱱᱛᱟᱲ ᱠᱩᱲᱤ ᱜᱤᱫᱽᱨᱟᱹ ᱢᱮᱱᱟᱜ ᱠᱚᱣᱟ ᱡᱟᱦᱟᱸᱭ ᱫᱚ ᱪᱷᱟᱹᱛᱤᱠ ᱨᱮᱠᱚ ᱡᱟᱶᱟᱭ ᱠᱟᱱᱟ ᱟᱨ ᱡᱷᱚᱛᱚ ᱥᱚᱢᱯᱚᱨᱠᱚ ᱨᱟᱹᱯᱩᱫ ᱠᱟᱛᱮ ᱟᱛᱳ ᱠᱷᱚᱱ ᱥᱚᱦᱚᱨ ᱨᱮᱠᱚ ᱢᱩᱵᱷ ᱟᱠᱟᱱᱟ ᱟᱨ ᱵᱷᱟᱭᱨᱟᱞ ᱞᱟᱹᱜᱤᱫ ᱱᱟᱣᱟ ᱯᱷᱟᱞᱛᱩ ᱯᱷᱟᱞᱛᱩ ᱵᱷᱤᱰᱤᱭᱳ ᱠᱚ ᱵᱮᱱᱟᱣ ᱮᱫᱟ᱾ ᱢᱟᱱᱮ ᱴᱳᱴᱟᱞ ᱵᱚᱰᱤ ᱮᱠᱥᱯᱳᱡᱽ ᱫᱟᱠᱚ, ᱵᱟᱡᱮ ᱵᱟᱡᱮ ᱰᱟᱱᱥ ᱠᱚ ᱩᱫᱩᱜ ᱮᱫᱟ, ᱢᱤᱞᱤᱭᱚᱱᱥ ᱯᱚᱨ ᱢᱤᱞᱤᱭᱚᱱᱥ ᱵᱷᱤᱭᱩ ᱥᱮᱱᱚᱜ ᱠᱟᱱ ᱛᱟᱠᱚᱣᱟ ᱟᱨ ᱠᱚ ᱢᱚᱱᱮᱭᱮᱫᱟ ᱡᱮ ᱛᱤᱱᱟᱹᱜ ᱠᱚ ᱠᱩᱥᱤᱭᱟᱞᱮᱭᱟ ᱟᱞᱮ ᱫᱚᱨᱥᱚᱠ ᱠᱚ, ᱡᱮ ᱩᱱᱟᱹᱜ ᱯᱚᱨ ᱢᱤᱞᱤᱭᱚᱱ ᱯᱚᱨ ᱢᱤᱞᱤᱭᱚᱱ ᱠᱚ ᱵᱷᱤᱭᱩᱡᱽ ᱠᱚ ᱧᱮᱞᱮᱫ ᱛᱟᱞᱮᱭᱟ, ᱠᱤᱱᱛᱩ ᱟᱯᱮ ᱢᱚᱱᱮᱭᱮᱫᱟ ᱚᱠᱟᱴᱟᱜ, ᱚᱱᱟ ᱫᱚ ᱱᱮᱜᱮᱴᱤᱵᱷ ᱡᱤᱱᱤᱥ ᱠᱟᱱᱟ᱾ ᱚᱱᱟ ᱫᱚ ᱦᱩᱭᱩᱜ ᱠᱟᱱᱟ ᱟᱯᱮᱭᱟᱜ ᱡᱟᱦᱟᱸ ᱢᱤᱞᱤᱭᱚᱱ ᱯᱚᱨ ᱢᱤᱞᱤᱭᱚᱱ ᱵᱷᱤᱭᱩ ᱠᱚ ᱧᱮᱞ ᱮᱫᱟ, ᱩᱱᱠᱩ ᱫᱚ ᱟᱯᱮ ᱮᱡ ᱮ ᱯᱨᱚᱥᱴᱤᱴᱤᱭᱩᱴ ᱢᱮᱫ ᱛᱮᱠᱚ ᱧᱮᱞ ᱯᱮᱭᱟ᱾ ᱢᱟᱱᱮ ᱟᱯᱮ ᱴᱷᱮᱱ ᱟᱯᱮᱭᱟᱜ ᱢᱟᱱᱮ ᱵᱚᱰᱤ ᱧᱮᱞ ᱞᱟᱹᱜᱤᱫ ᱠᱚ ᱢᱟᱱᱮ ᱜᱤᱫᱤ ᱞᱮᱠᱟ ᱠᱚ ᱟᱹᱪᱩᱨ ᱵᱟᱲᱟᱜ ᱠᱟᱱᱟ᱾ ᱟᱨ ᱟᱯᱮ ᱯᱮ ᱢᱚᱱᱮᱭᱮᱫᱟ ᱛᱤᱱᱟᱹᱜ ᱠᱚ ᱫᱩᱞᱟᱹᱲ ᱟᱞᱮᱭᱟ᱾ ᱟᱨ ᱚᱱᱟ ᱚᱲᱟᱜ ᱨᱮ ᱚᱠᱟ ᱨᱮᱯᱮ ᱡᱟᱶᱟᱭ ᱠᱟᱱᱟ, ᱩᱱᱠᱩ ᱡᱩᱫᱤ ᱥᱟᱹᱨᱤ ᱜᱮᱠᱚ ᱠᱩᱥᱤ ᱠᱮᱯᱮᱭᱟ, ᱛᱟᱦᱚᱞᱮ ᱱᱚᱝᱠᱟᱱ ᱵᱷᱤᱰᱤᱭᱳ ᱫᱚ ᱵᱟᱠᱚ ᱵᱮᱱᱟᱣ ᱦᱚᱪᱚ ᱠᱮᱯᱮᱭᱟ᱾ ᱩᱱᱠᱩ ᱦᱚᱸᱠᱚ ᱤᱭᱩᱡᱽ ᱮᱫ ᱯᱮᱭᱟ ᱮᱡ ᱮ ᱯᱨᱚᱥᱴᱤᱴᱤᱭᱩᱴ, ᱟᱨ ᱪᱮᱫ ᱦᱚᱸ ᱵᱟᱝ᱾ ᱪᱮᱫᱟᱜ ᱯᱟᱥᱮ ᱚᱱᱟ ᱵᱷᱤᱭᱩᱡᱽ ᱧᱟᱢ ᱠᱟᱛᱮ ᱟᱠᱚ ᱯᱚᱭᱥᱟ ᱠᱚ ᱠᱟᱢᱟᱣ ᱮᱫᱟ, ᱟᱨ ᱪᱮᱫ ᱦᱚᱸ ᱵᱟᱝ᱾ ᱟᱨ ᱟᱯᱮ ᱢᱚᱱᱮᱭᱮᱫᱟ ᱛᱤᱱᱟᱹᱜ ᱠᱚ ᱫᱩᱞᱟᱹᱲ ᱟᱞᱮᱭᱟ, ᱚᱸᱰᱮ ᱪᱮᱫ ᱦᱚᱸ ᱵᱟᱠᱚ ᱫᱩᱞᱟᱹᱲ ᱟᱯᱮᱭᱟ᱾ ᱥᱟᱱᱛᱟᱞ ᱥᱚᱢᱟᱡᱽ ᱠᱷᱚᱱ ᱡᱚᱠᱷᱚᱱ ᱯᱮ ᱥᱮᱱ ᱟᱠᱟᱱᱟ, ᱟᱯᱮᱭᱟᱜ ᱯᱨᱮᱥᱴᱤᱡᱽ, ᱟᱯᱮᱭᱟᱜ ᱡᱤᱵᱚᱱ ᱫᱚ ᱚᱸᱰᱮ ᱜᱮ ᱪᱟᱵᱟ ᱟᱠᱟᱱᱟ, ᱴᱷᱤᱠ ᱥᱮ ᱵᱟᱝ? ᱦᱟᱸᱰᱮ ᱥᱮᱱ ᱠᱟᱛᱮ ᱟᱯᱮ ᱠᱳᱱᱳ ᱫᱤᱱ ᱦᱚᱸ ᱵᱟᱠᱚ ᱟᱯᱱᱟᱨ ᱯᱮᱭᱟ, ᱚᱱᱠᱟ ᱜᱮᱠᱚ ᱤᱭᱩᱡᱽ ᱯᱮᱭᱟ᱾ ᱡᱮᱦᱮᱛᱩ ᱟᱹᱫᱤᱵᱟᱹᱥᱤ, ᱟᱢ ᱫᱚ ᱟᱹᱫᱤᱵᱟᱹᱥᱤ ᱜᱮ, ᱟᱹᱫᱤᱵᱟᱹᱥᱤ ᱴᱷᱮᱱ ᱜᱮ ᱨᱮᱥᱯᱮᱠᱴ ᱮᱢ ᱧᱟᱢᱟ᱾ ᱮᱴᱟᱜ ᱦᱚᱲ ᱡᱟᱭᱜᱟ ᱨᱮᱢ ᱥᱮᱱ ᱞᱮᱱᱠᱷᱟᱱ ᱠᱳᱱᱳ ᱫᱤᱱ ᱦᱚᱸ ᱵᱟᱢ ᱧᱟᱢᱟ᱾ ᱚᱱᱟ ᱫᱚ ᱡᱟᱦᱟᱸ ᱛᱤᱱᱟᱹᱜ ᱠᱷᱟᱨᱟᱯ ᱟᱸᱡᱚᱢᱚᱜ ᱨᱮᱦᱚᱸ, ᱱᱚᱣᱟ ᱜᱮ ᱥᱟᱹᱨᱤ ᱠᱟᱛᱷᱟ᱾ ᱩᱱᱠᱩ ᱫᱚ ᱠᱳᱱᱳ ᱫᱤᱱ ᱦᱚᱸ ᱵᱟᱠᱚ ᱮᱠᱥᱮᱯᱴ ᱢᱮᱭᱟ ᱚᱱᱟ ᱚᱱᱠᱟ, ᱡᱟᱦᱟᱸ ᱞᱮᱠᱟ ᱟᱢ ᱱᱤᱡᱮᱨᱮᱱ ᱦᱚᱲ ᱠᱚ ᱮᱠᱥᱮᱯᱴ ᱢᱮᱭᱟ᱾ ᱛᱚ ᱚᱱᱟᱜᱮ ᱩᱱᱠᱩᱧ ᱢᱮᱛᱟ ᱠᱚᱣᱟ ᱡᱮ ᱱᱚᱰᱮ ᱠᱷᱚᱱ ᱢᱟᱯᱮ ᱥᱮᱱ ᱪᱟᱵᱟ ᱟᱠᱟᱱᱟ, ᱟᱫᱚ ᱛᱤᱥ ᱦᱚᱸ ᱨᱩᱣᱟᱹᱲ ᱨᱮᱱᱟᱜ ᱫᱚᱨᱠᱟᱨ ᱵᱟᱹᱱᱩᱜᱼᱟ᱾ ᱟᱨ ᱯᱞᱤᱡᱽ ᱚᱱᱟ ᱟᱯᱮᱭᱟᱜ ᱥᱟᱨᱱᱮᱢ ᱠᱚᱫᱚ ᱟᱞᱚᱯᱮ ᱤᱭᱩᱡᱟ, ᱪᱮᱫᱟᱜ ᱵᱟᱝ ST ᱠᱳᱴᱟ ᱞᱟᱹᱜᱤᱫ ᱯᱮ ᱤᱭᱩᱡᱽ ᱮᱫᱟ, ᱟᱯᱮ ᱫᱚ ᱱᱚᱰᱮ ᱫᱚ ᱵᱟᱹᱱᱩᱜ ᱯᱮᱭᱟ, ᱠᱳᱱᱳ ᱠᱟᱱᱮᱠᱥᱚᱱ ᱵᱟᱹᱱᱩᱜ ᱛᱟᱯᱮᱭᱟ, ᱚᱱᱟ ST ᱠᱳᱴᱟ ᱠᱚᱫᱚ ᱡᱚᱛᱚ ᱛᱮᱜ ᱜᱤᱰᱤ ᱠᱟᱜ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱵᱟᱝᱞᱟ ᱫᱤᱥᱚᱢ ᱠᱷᱚᱱᱟᱜ᱾ ᱡᱟᱦᱟᱸ ᱞᱮᱠᱟ ᱵᱟᱝᱞᱟ ᱫᱤᱥᱚᱢ ᱨᱮ ᱥᱟᱱᱛᱟᱲ ᱪᱮᱛᱟᱱ ᱨᱮ ᱫᱚᱢᱮ ᱡᱟᱹᱥᱛᱤ ᱜᱮ ᱱᱟᱦᱟᱪᱟᱨ ᱦᱩᱭᱩᱜ ᱜᱮᱭᱟ, ᱢᱮᱱᱠᱷᱟᱱ ᱚᱸᱰᱮᱱ ᱠᱚ ᱤᱭᱩᱴᱤᱭᱩᱵᱟᱨ ᱠᱚ ᱠᱟᱛᱷᱟ ᱵᱟᱝ ᱠᱚ ᱩᱰᱩᱝ ᱜᱮᱭᱟ ᱥᱮ ᱟᱣᱟᱡᱽ ᱵᱟᱝ ᱠᱚ ᱨᱟᱠᱟᱵ ᱜᱮᱭᱟ᱾ ᱛᱚ ᱚᱱᱟ ᱠᱚ ᱤᱫᱤ ᱠᱟᱛᱮ ᱜᱮ ᱠᱷᱳᱠᱟ ᱫᱟᱫᱟ ᱢᱤᱫ ᱵᱷᱤᱰᱤᱭᱳᱭ ᱛᱮᱭᱟᱨ ᱠᱮᱫᱟ, ᱡᱟᱦᱟᱸ ᱨᱮᱫᱚ ᱥᱟᱱᱛᱟᱲᱤ ᱤᱭᱩᱴᱤᱭᱩᱵᱟᱨ ᱠᱚᱭ ᱯᱳᱠ ᱠᱮᱫ ᱠᱚᱣᱟ ᱡᱮ ᱱᱚᱝᱠᱟᱱᱟᱜ ᱥᱟᱛᱟᱢ ᱪᱮᱛᱟᱱ ᱨᱮ ᱪᱮᱫᱟᱜ ᱵᱷᱤᱰᱤᱭᱳ ᱵᱟᱯᱮ ᱛᱮᱭᱟᱨ ᱮᱫᱟ᱾ ᱡᱟᱦᱟᱸ ᱞᱮᱠᱟ ᱧᱮᱞᱚᱜ ᱠᱟᱱᱟ ᱡᱮ ᱥᱟᱱᱛᱟᱲ ᱪᱮᱛᱟᱱ ᱨᱮ ᱱᱟᱦᱟᱪᱟᱨ ᱦᱩᱭᱩᱜ ᱠᱟᱱᱟ, ᱛᱚᱵᱮ ᱱᱟ ᱛᱚ ᱫᱮᱥ ᱫᱤᱥᱚᱢ ᱨᱮᱱ ᱦᱚᱲ ᱠᱚᱠᱚ ᱵᱟᱲᱟᱭ ᱧᱟᱢᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱫᱚ ᱡᱮᱜᱩᱞᱳ ᱠᱚᱱᱴᱮᱱᱴ ᱠᱨᱤᱭᱮᱴᱟᱨ ᱦᱮᱱᱟᱜ ᱠᱚᱣᱟ, ᱤᱭᱩᱴᱤᱭᱩᱵᱟᱨ ᱦᱮᱱᱟᱜ ᱠᱚᱣᱟ, ᱵᱟᱝᱞᱟ ᱫᱤᱥᱚᱢ ᱨᱮ ᱡᱮᱜᱩᱞᱳ ᱠᱚᱱᱴᱮᱱᱴ ᱠᱨᱤᱭᱮᱴᱟᱨ, ᱤᱭᱩᱴᱤᱭᱩᱵᱟᱨ ᱦᱮᱱᱟᱜ ᱠᱚᱣᱟ, ᱱᱩᱠᱩ ᱞᱟᱹᱜᱤᱫ᱾ ᱟᱨ ᱡᱚᱛᱚ ᱦᱚᱲ ᱵᱚᱨᱛᱚᱢᱟᱱ ᱥᱚᱢᱚᱭ ᱨᱮ ᱢᱤᱫᱴᱮᱱ ᱴᱨᱮᱱᱰᱤᱝ ᱢᱤᱫᱴᱮᱱ ᱪᱟᱞᱟᱜ ᱠᱟᱱᱟ, ᱡᱮᱴᱟ ᱵᱩᱡᱷᱟᱹᱜ ᱠᱟᱱᱟ ᱪᱚᱴᱴᱚᱜᱨᱟᱢ ᱨᱮ ᱡᱮ ᱪᱟᱠᱢᱟ ᱢᱤᱫᱴᱮᱱ ᱫᱤᱠᱩ ᱠᱚ ᱜᱚᱡ ᱠᱟᱫᱮ, ᱱᱚᱣᱟ ᱞᱤᱭᱮ ᱯᱩᱨᱟᱹ ᱴᱨᱮᱱᱰᱤᱝ ᱨᱮ ᱦᱮᱱᱟᱜᱼᱟ᱾ ᱯᱷᱮᱥᱵᱩᱠ ᱵᱚᱞᱚ ᱞᱮᱱᱠᱷᱟᱱ ᱜᱮ ᱱᱚᱣᱟ ᱟᱯᱰᱮᱴ ᱧᱟᱢᱚᱜ ᱠᱟᱱᱟ᱾ ᱛᱚ ᱟᱨ ᱟᱵᱚ ᱮᱞᱟᱠᱟ ᱨᱮ ᱢᱤᱫᱴᱮᱱ ᱜᱷᱚᱴᱚᱱᱟ ᱜᱷᱚᱴᱟᱣ ᱠᱟᱱᱟ, ᱡᱮᱴᱟ ᱢᱤᱫᱴᱮᱱ ᱦᱚᱲ ᱠᱩᱲᱤ ᱠᱚ ᱫᱷᱚᱨᱥᱚᱱ ᱠᱟᱫᱮ, ᱱᱚᱣᱟ ᱞᱤᱭᱮ᱾ ᱛᱚ ᱱᱚᱣᱟ ᱞᱤᱭᱮ ᱜᱮ ᱤᱧᱤᱧ ᱢᱮᱱᱫᱟ ᱡᱮ ᱵᱷᱟᱭ, ᱟᱯᱮ ᱡᱮ ᱵᱷᱤᱰᱤᱭᱳ ᱯᱮ ᱧᱮᱞ, ᱵᱷᱤᱰᱤᱭᱳ ᱯᱮ ᱛᱮᱭᱟᱨ, ᱛᱚ ᱟᱯᱮᱧ ᱢᱮᱛᱟ ᱯᱮ ᱠᱟᱱᱟ ᱡᱮ ᱟᱯᱮ ᱪᱮᱫ ᱵᱷᱤᱰᱤᱭᱳ ᱯᱮ ᱛᱮᱭᱟᱨ ᱫᱟ ᱟᱨ ᱪᱮᱫ ᱦᱩᱭᱩᱜ ᱠᱟᱱᱟ᱾ ᱪᱚᱴᱴᱚᱜᱨᱟᱢ ᱨᱮ ᱢᱤᱫᱴᱮᱱ ᱡᱤᱱᱤᱥ ᱧᱮᱞ ᱯᱮ ᱡᱮ ᱚᱸᱰᱮᱱ ᱠᱚ ᱪᱚᱴᱴᱚᱜᱨᱟᱢ ᱡᱮ ᱟᱹᱫᱤᱵᱟᱹᱥᱤ ᱦᱮᱱᱟᱜ ᱠᱚᱣᱟ, ᱢᱟᱱᱮ ᱪᱟᱠᱢᱟ ᱡᱮᱜᱩᱞᱳ ᱦᱮᱱᱟᱜ ᱠᱚᱣᱟ, ᱩᱱᱠᱩ ᱟᱹᱫᱤᱵᱟᱹᱥᱤ ᱵᱟᱝ ᱢᱮᱱ ᱠᱟᱛᱮ ᱩᱯᱚᱡᱟᱹᱛᱤ ᱠᱚ ᱢᱮᱛᱟ ᱠᱚ ᱠᱟᱱᱟ᱾ ᱛᱚ ᱱᱚᱣᱟ ᱯᱨᱚᱛᱤᱵᱟᱫ ᱨᱮ ᱛᱤᱱᱟᱹᱜ ᱨᱚᱠᱚᱢ ᱠᱚᱱᱴᱨᱳᱵᱷᱟᱨᱥᱤ ᱵᱷᱤᱰᱤᱭᱳ ᱠᱚ ᱛᱮᱭᱟᱨ ᱫᱟ, ᱱᱩᱠᱩ ᱦᱚᱸ ᱪᱮᱫ ᱞᱮᱠᱟ ᱠᱚ ᱛᱮᱭᱟᱨ ᱫᱟ, ᱩᱱᱠᱩ ᱦᱚᱸ ᱚᱱᱠᱟ ᱠᱚ ᱛᱮᱭᱟᱨ ᱫᱟ᱾ ᱟᱨ ᱪᱮᱫ ᱞᱮᱠᱟ ᱵᱷᱤᱰᱤᱭᱳ ᱵᱷᱤᱭᱩ ᱦᱤᱡᱩᱜ ᱠᱟᱱ ᱛᱟᱠᱚᱣᱟ᱾ ᱟᱨ ᱟᱵᱚ ᱮᱞᱟᱠᱟ ᱨᱮ ᱢᱤᱫᱴᱮᱱ ᱵᱷᱤᱰᱤᱭᱳ, ᱢᱟᱱᱮ ᱠᱩᱲᱤ ᱦᱚᱯᱚᱱ ᱠᱚ ᱫᱷᱚᱨᱥᱚᱱ ᱠᱟᱫᱮᱭᱟ, ᱡᱮ ᱱᱚᱣᱟ ᱵᱷᱤᱰᱤᱭᱳ ᱧᱮᱞ ᱯᱮ, ᱚᱠᱚᱭ ᱴᱷᱮᱡ ᱜᱮ ᱢᱮᱱᱟᱜ ᱠᱚᱣᱟ᱾ ᱢᱟᱱᱮ ᱢᱤᱫᱴᱮᱡ ᱥᱮᱨᱮᱧ ᱨᱮ ᱡᱩᱫᱤ ᱢᱤᱫᱴᱮᱡ ᱯᱮ ᱮᱨᱮᱧᱡᱽ ᱞᱮᱠᱟ ᱡᱮ ᱛᱮᱦᱮᱧ ᱱᱚᱰᱮ ᱮᱱᱮᱡ ᱥᱮᱨᱮᱧ ᱦᱩᱭᱩᱜᱼᱟ, ᱚᱱᱠᱟ ᱵᱷᱤᱰᱤᱭᱳ ᱟᱲᱟᱜ ᱯᱮ, ᱧᱮᱞ ᱟᱯᱮ ᱠᱳᱱᱳ ᱨᱚᱠᱚᱢᱮᱨ ᱵᱷᱤᱰᱤᱭᱳ, ᱱᱚᱣᱟ ᱵᱷᱤᱰᱤᱭᱳ, ᱦᱟᱱᱟ ᱵᱷᱤᱰᱤᱭᱳ, ᱛᱤᱱᱟᱹᱜ ᱨᱚᱠᱚᱢ ᱮᱱᱮᱡ ᱥᱮᱨᱮᱧ ᱚᱵᱷᱟᱵᱽ ᱵᱟᱹᱱᱩᱜᱼᱟ᱾ ᱟᱨ ᱢᱤᱫᱴᱮᱡ ᱠᱩᱲᱤ ᱦᱚᱯᱚᱱ ᱠᱚ ᱫᱷᱚᱨᱥᱚᱱ ᱠᱟᱫᱮ, ᱟᱵᱚ ᱟᱹᱫᱤᱵᱟᱹᱥᱤ ᱨᱮᱱ ᱠᱩᱲᱤ ᱦᱚᱯᱚᱱ ᱠᱚ ᱫᱷᱚᱨᱥᱚᱱ ᱠᱟᱫᱮ, ᱱᱚᱣᱟ ᱯᱨᱚᱛᱤᱵᱟᱫ ᱛᱮ ᱢᱤᱫᱴᱮᱡ ᱵᱷᱤᱰᱤᱭᱳ ᱵᱟᱹᱱᱩᱜᱼᱟ᱾ ᱟᱨ ᱡᱩᱫᱤᱭᱳ ᱵᱟ ᱤᱧ ᱦᱚᱸ ᱢᱤᱫᱴᱮᱡ ᱵᱷᱤᱰᱤᱭᱳᱧ ᱛᱮᱭᱟᱨ ᱠᱟᱫᱟ ᱚᱱᱟ ᱯᱨᱚᱛᱤᱵᱟᱫ ᱩᱯᱚᱞᱚᱠᱠᱷᱮ, ᱛᱚ ᱚᱱᱟ ᱨᱮ ᱵᱷᱤᱰᱤᱭᱳ ᱨᱮ ᱵᱷᱤᱭᱩ ᱦᱮᱡ ᱠᱟᱱᱟ ᱛᱤᱱᱟᱹᱜ? 1K, 2K᱾ ᱟᱨ ᱩᱱᱠᱩ ᱪᱚᱴᱴᱚᱜᱨᱟᱢ ᱨᱮ ᱧᱮᱞ ᱠᱚᱯᱮ, ᱩᱱᱠᱩᱣᱟᱜ ᱵᱷᱤᱰᱤᱭᱳ, ᱱᱚᱣᱟ ᱯᱨᱚᱛᱤᱵᱟᱫ ᱛᱮ ᱵᱷᱤᱰᱤᱭᱳ ᱪᱮᱫ ᱞᱮᱠᱟ ᱠᱚ ᱟᱲᱟᱜ ᱫᱟ ᱟᱨ ᱪᱮᱫ ᱞᱮᱠᱟ ᱵᱷᱤᱭᱩ ᱠᱟᱱ ᱛᱟᱠᱚᱣᱟ᱾ ᱟᱨ ᱟᱵᱚ ᱵᱷᱤᱰᱤᱭᱳ ᱵᱚᱱ ᱟᱲᱟᱜ ᱫᱟ ᱡᱮ ᱤᱧ ᱢᱟᱱᱮ ᱡᱮ ᱤᱧ ᱡᱮᱴᱟᱧ ᱟᱲᱟᱜ ᱠᱟᱜ ᱟᱨᱠᱤ, ᱤᱧ ᱡᱮ ᱵᱷᱤᱰᱤᱭᱳᱧ ᱟᱲᱟᱜ ᱠᱟᱜ, ᱱᱚᱣᱟ ᱨᱮ ᱵᱷᱤᱭᱩ ᱦᱮᱡ ᱠᱟᱱᱟ ᱢᱟᱛᱨᱚ 1K, 2K᱾ ᱟᱨ ᱡᱮ ᱞᱮᱣᱲᱟ ᱟᱯᱮ ᱵᱷᱤᱰᱤᱭᱳ ᱯᱮ ᱛᱮᱭᱟᱨ, ᱪᱮᱫ ᱞᱮᱣᱲᱟ ᱦᱮᱱᱟᱜ ᱛᱟᱯᱮᱭᱟ? ᱡᱟ ᱠᱷᱟᱹᱞᱤ ᱮᱱᱮᱡ ᱥᱮᱨᱮᱧ ᱟᱨ ᱮᱱᱮᱡ ᱥᱮᱨᱮᱧ᱾ ᱪᱮᱫ ᱪᱮᱸᱴ ᱦᱮᱱᱟᱜᱼᱟ ᱵᱷᱟᱭ ᱱᱚᱣᱟ ᱨᱮ? ᱪᱮᱫ ᱞᱮᱣᱲᱟ? ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱞᱩᱨᱩ ᱜᱟᱭ ᱤᱭᱩᱴᱤᱭᱩᱵ ᱪᱮᱱᱮᱞ ᱤᱫᱤ ᱠᱟᱛᱮ᱾ ᱡᱟᱦᱟᱸ ᱞᱮᱠᱟ ᱵᱚᱱ ᱵᱟᱲᱟᱭ ᱜᱮᱭᱟ ᱡᱮ ᱞᱩᱨᱩ ᱜᱟᱭ ᱚᱱᱟ ᱥᱟᱶᱛᱮ ᱡᱤᱭᱟ ᱦᱟᱸᱥᱫᱟ ᱛᱟᱞᱟᱨᱮ ᱢᱤᱫᱴᱟᱝ ᱠᱚᱱᱴᱨᱳᱵᱷᱟᱨᱥᱤ ᱠᱨᱤᱭᱮᱴ ᱟᱠᱟᱱᱟ᱾ ᱛᱚ ᱚᱱᱟ ᱠᱚ ᱤᱫᱤ ᱠᱟᱛᱮ ᱜᱮ ᱞᱩᱨᱩ ᱜᱟᱭ ᱢᱤᱫ ᱵᱷᱤᱰᱤᱭᱳ ᱛᱮᱭᱟᱨ ᱞᱮᱫ ᱛᱟᱦᱮᱸᱫ, ᱨᱳᱥᱴᱤᱝ ᱵᱷᱤᱰᱤᱭᱳ, ᱡᱟᱦᱟᱸ ᱫᱚ ᱧᱩᱛᱩᱢ ᱤᱫᱤ ᱠᱟᱛᱮ ᱮ ᱢᱮᱱ ᱠᱮᱫᱟᱭ, ᱡᱟᱦᱟᱸ ᱫᱚ ᱪᱷᱟᱛᱤᱠ ᱧᱩᱛᱩᱢ ᱠᱟᱱᱟ ᱥᱮ ᱢᱩᱥᱞᱟᱹ ᱧᱩᱛᱩᱢ ᱠᱟᱱᱟ, ᱱᱚᱝᱠᱟᱱᱟᱜ ᱢᱤᱫ ᱠᱟᱛᱷᱟᱭ ᱢᱮᱱ ᱞᱮᱫ ᱛᱟᱦᱮᱸᱫ᱾ ᱛᱚ ᱱᱚᱣᱟ ᱠᱚ ᱤᱫᱤ ᱠᱟᱛᱮ ᱜᱮ ᱟᱡᱟᱜ ᱤᱱᱥᱴᱟᱜᱨᱟᱢ ᱨᱮ ᱢᱤᱫ ᱨᱤᱯᱞᱟᱭ ᱮᱢ ᱠᱮᱫᱟᱭ, ᱡᱟᱦᱟᱸ ᱨᱮᱫᱚ ᱱᱚᱣᱟᱴᱟᱜ ᱮ ᱞᱟᱹᱭ ᱦᱚᱪᱚᱭᱮᱫᱟᱭ᱾ ᱱᱤᱭᱟᱹ ᱡᱚᱠᱷᱚᱱ ᱠᱟᱛᱷᱟᱧ ᱨᱟᱠᱟᱵ ᱠᱟᱫᱟ, ᱛᱚ ᱟᱭᱢᱟ ᱦᱚᱲ ᱠᱚ ᱢᱮᱱ ᱮᱫᱟ ᱡᱮ ᱤᱧᱟᱹᱜ ᱧᱩᱛᱩᱢ ᱥᱤᱢᱚᱱ ᱦᱮᱢᱵᱨᱚᱢ, ᱛᱟᱦᱞᱮ ᱤᱧᱟᱹᱜ ᱠᱷᱨᱤᱥᱴᱟᱱ ᱧᱩᱛᱩᱢ ᱵᱟᱝ ᱠᱟᱱᱟ? ᱠᱷᱨᱤᱥᱴᱟᱱ ᱧᱩᱛᱩᱢ ᱠᱟᱱᱟ᱾ ᱚᱱᱟ ᱵᱷᱤᱰᱤᱭᱳ ᱨᱮᱜᱮ ᱤᱧ ᱜᱤᱧ ᱢᱮᱱ ᱠᱟᱫᱟ ᱡᱮ ᱠᱷᱨᱤᱥᱴᱟᱱ ᱧᱩᱛᱩᱢ ᱠᱟᱱᱟ᱾ ᱛᱚ ᱤᱧᱟᱹᱜ ᱟᱫᱷᱟᱨ card, PAN card, voter card, ᱡᱟ ᱠᱟᱨᱰ ᱢᱮᱱᱟᱜ ᱛᱤᱧᱟᱹ, ᱡᱚᱛᱚ ᱠᱟᱨᱰ ᱨᱮᱜᱮ ᱚᱱᱠᱟ ᱜᱮ ᱧᱩᱛᱩᱢ ᱢᱮᱱᱟᱜ ᱛᱤᱧᱟᱹ, ᱮᱰᱢᱤᱴ ᱠᱟᱨᱰ, ᱡᱚᱱᱢᱚ ᱠᱟᱨᱰ᱾ ᱛᱚ ᱟᱯᱮ ᱡᱩᱫᱤ ᱡᱟᱦᱟᱸᱭ ᱢᱮᱱᱟᱜ ᱯᱮ ᱠᱷᱟᱡ, ᱚᱱᱠᱟᱱ ᱠᱚᱱᱴᱮᱠᱴ ᱡᱟᱦᱟᱸᱭ ᱡᱩᱫᱤ ᱢᱮᱱᱟᱜ ᱯᱮ ᱠᱷᱟᱡ ᱡᱮ ᱤᱧᱟᱹᱜ ᱧᱩᱛᱩᱢ ᱯᱮ ᱯᱟᱞᱴᱟᱣ ᱫᱟᱲᱮᱭᱟᱛᱤᱧᱟ ᱡᱚᱛᱚ ᱨᱮᱜᱮ, ᱛᱟᱦᱞᱮ ᱟᱯᱮ ᱦᱤᱡᱩᱜ ᱯᱮ, ᱜᱚᱲᱚᱧ ᱯᱮ, ᱤᱱᱥᱴᱟᱜᱨᱟᱢ ᱨᱮ ᱢᱮᱥᱮᱡᱽ ᱯᱮ, ᱟᱨ ᱠᱷᱟᱡ ᱢᱮᱞᱤᱧ ᱯᱮ, ᱟᱯᱮ ᱜᱚᱲᱚᱧ ᱯᱮ, ᱤᱧᱟᱹᱜ ᱧᱩᱛᱩᱢᱤᱧ ᱵᱚᱫᱚᱞᱟ, ᱥᱟᱱᱛᱟᱲ ᱧᱩᱛᱩᱢᱤᱧ ᱫᱚᱦᱚᱭᱟ᱾ ᱮᱵᱟᱨ ᱤᱧᱟᱹᱜ ᱧᱩᱛᱩᱢ ᱫᱚ ᱤᱧ ᱛᱮᱫᱚ ᱵᱟᱹᱧ ᱧᱩᱛᱩᱢ ᱠᱟᱱᱟ, ᱤᱧ ᱵᱟᱵᱟ ᱥᱮ ᱤᱧ ᱜᱚᱜᱚ ᱠᱚ ᱧᱩᱛᱩᱢ ᱠᱟᱹᱫᱤᱧᱟ᱾ ᱚᱱᱟᱛᱮ ᱱᱚᱣᱟ ᱧᱩᱛᱩᱢ ᱫᱚ ᱛᱚᱠᱷᱚᱱ ᱠᱚ ᱧᱩᱛᱩᱢ ᱞᱤᱫᱤᱧᱟ, ᱚᱱᱟ ᱠᱷᱟᱹᱛᱤᱨ ᱛᱮ ᱮᱵᱟᱨ ᱱᱚᱣᱟ ᱫᱚ ᱠᱤᱱᱛᱩ ᱤᱧᱟᱹᱜ ᱫᱳᱥ ᱫᱚ ᱵᱟᱝ ᱠᱟᱱᱟ᱾ ᱟᱨ ᱤᱧ ᱜᱚᱜᱚ ᱤᱧ ᱵᱟᱵᱟ ᱫᱳᱥ ᱦᱚᱸ ᱵᱟᱝ ᱠᱟᱱᱟ, ᱠᱟᱨᱚᱱ ᱩᱱᱠᱤᱱ ᱦᱚᱸ ᱵᱟᱲᱟᱭ ᱠᱤᱱ ᱥᱮ ᱵᱤᱱᱟᱹ ᱵᱩᱡᱷᱟᱹᱣ ᱛᱮ ᱱᱚᱣᱟ ᱠᱤᱱ ᱧᱩᱛᱩᱢ ᱠᱟᱹᱫᱤᱧᱟ, ᱤᱧ ᱦᱚᱸ ᱵᱟᱹᱧ ᱵᱟᱲᱟᱭᱟ᱾ ᱛᱚ ᱮᱵᱟᱨ ᱠᱟᱛᱷᱟ ᱦᱩᱭᱩᱜ ᱠᱟᱱᱟ ᱡᱮ ᱡᱤᱭᱟ ᱧᱩᱛᱩᱢ ᱫᱚ ᱠᱤᱱᱛᱩ ᱟᱭᱟᱜ ᱧᱩᱛᱩᱢ ᱫᱚ ᱵᱟᱝ ᱠᱟᱱᱟ, ᱚᱱᱟ ᱫᱚ ᱟᱡ ᱛᱮᱭ ᱧᱩᱛᱩᱢ ᱟᱠᱟᱱᱟ᱾ ᱩᱱᱤᱭᱟᱜ ᱧᱩᱛᱩᱢ ᱫᱚ ᱥᱮᱢᱚᱞᱤ ᱧᱩᱛᱩᱢ ᱫᱚ ᱚᱲᱟᱜ ᱨᱮᱱ ᱦᱚᱲ ᱠᱚ ᱧᱩᱛᱩᱢ ᱠᱟᱫᱮᱭᱟ᱾ ᱛᱚ ᱥᱮᱢᱚᱞᱤ ᱟᱨ ᱤᱧᱟᱹᱜ ᱢᱚᱫᱽᱫᱷᱮ ᱫᱚ ᱟᱭᱢᱟ ᱯᱟᱨᱛᱷᱚᱠᱠᱚ ᱢᱮᱱᱟᱜ ᱠᱟᱫᱟ, ᱵᱩᱡᱷᱟᱹᱣ ᱪᱮᱥᱴᱟ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱱᱚᱝᱠᱟ ᱜᱮ ᱡᱩᱫᱤ ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮᱱᱟᱜ ᱱᱤᱭᱩᱡᱽ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱥᱟᱹᱜᱩᱱ ᱡᱚᱦᱟᱨ᱾